ᱠᱟᱥᱨᱟᱭ ᱴᱩᱰᱩ᱾ ᱱᱚᱣᱟ ᱵᱳᱞᱮᱨᱳ ᱜᱟᱹᱰᱤ ᱫᱩᱥᱨᱟ ᱨᱤᱱᱤᱭᱩ ᱦᱩᱭᱩᱜ ᱠᱟᱱᱟ, ᱢᱟᱱᱮ ᱫᱩᱥᱨᱟᱹ ᱨᱚᱝ, ᱫᱩᱥᱨᱟᱹ ᱛᱮ ᱠᱟᱞᱟᱨ᱾ ᱱᱚᱣᱟ ᱫᱚ ᱦᱩᱭᱩᱜ ᱠᱟᱱᱟ ᱰᱟᱭᱢᱚᱱᱰ ᱦᱳᱣᱟᱭᱤᱴ, ᱟᱨ ᱠᱟᱞᱟᱨ ᱟᱹᱰᱤ ᱢᱚᱡᱽ ᱜᱮ, ᱱᱟᱣᱟ ᱜᱟᱹᱰᱤ ᱞᱮᱠᱟᱞᱤᱧ ᱨᱚᱝ ᱠᱟᱜᱼᱟ᱾ ᱟᱨ ᱱᱚᱣᱟ ᱜᱟᱹᱰᱤ ᱟᱹᱰᱤ ᱵᱮᱥᱛᱮ ᱢᱚᱡᱽ ᱛᱮ ᱨᱚᱝ ᱦᱩᱭᱩᱜ ᱠᱟᱱᱟ᱾ ᱟᱨ ᱱᱚᱜᱼᱚ ᱱᱚᱝᱠᱟ ᱠᱚᱵᱷᱟᱨᱤᱝ ᱠᱟᱛᱮ ᱢᱚᱡᱽ ᱛᱮ ᱨᱚᱝ ᱵᱟᱲᱟ ᱠᱟᱛᱮ ᱱᱚᱣᱟ ᱜᱟᱹᱰᱤ ᱫᱚ ᱱᱟᱣᱟ ᱟᱹᱨᱩᱜ ᱠᱟᱱᱟ᱾ ᱱᱚᱣᱟ ᱫᱚ ᱱᱟᱦᱟᱜ ᱟᱫᱚ ᱱᱟᱣᱟ ᱜᱟᱹᱰᱤ ᱞᱮᱠᱟ ᱧᱮᱞᱚᱜᱼᱟ, ᱢᱟᱨᱮ ᱜᱟᱹᱰᱤ ᱠᱟᱱ ᱛᱟᱦᱮᱸᱫ᱾ ᱧᱮᱞᱛᱮ ᱡᱮᱢᱚᱱ ᱥᱮᱛᱟ ᱠᱚᱦᱚᱸ ᱵᱟᱝ ᱠᱚ ᱠᱷᱩᱧᱪᱩᱲᱟᱜ ᱞᱮᱠᱟ ᱱᱚᱣᱟ ᱜᱟᱹᱰᱤ ᱫᱚ ᱛᱟᱦᱮᱸ ᱠᱟᱱᱟ᱾ ᱟᱨ ᱱᱤᱛᱚᱜ ᱟᱹᱰᱤ ᱢᱚᱡᱽ ᱜᱮ ᱧᱮᱞᱚᱜ ᱠᱟᱱᱟ, ᱟᱹᱰᱤ ᱱᱟᱯᱟᱭ ᱜᱮ ᱧᱮᱞᱚᱜ ᱠᱟᱱᱟ᱾ ᱱᱚᱜᱼᱚ ᱱᱟ ᱡᱟᱦᱟᱸ ᱵᱤᱰᱤᱝ ᱠᱟᱱᱟ, ᱱᱚᱣᱟ ᱵᱤᱰᱤᱝ ᱫᱚ ᱱᱟᱦᱟᱜ ᱟᱨᱦᱚᱸ ᱜᱨᱮ ᱠᱟᱞᱟᱨ ᱨᱚᱝ ᱟᱹᱨᱩᱜᱼᱟ᱾ ᱚᱱᱟ ᱱᱚᱜᱼᱚ ᱱᱚᱛᱮ ᱨᱮ ᱠᱟᱵᱷᱟᱨᱤᱝ ᱠᱟᱱᱟ, ᱱᱚᱜᱼᱚ ᱱᱚᱝᱠᱟ᱾ ᱡᱮᱢᱚᱱ ᱱᱚᱜᱼᱚ ᱱᱟ ᱫᱚ ᱠᱟᱵᱷᱟᱨᱤᱝ ᱠᱟᱱᱟ ᱱᱤᱛᱚᱜ, ᱚᱱᱟ ᱫᱚ ᱠᱚᱵᱷᱟᱨ ᱠᱟᱛᱮ, ᱢᱟᱱᱮ ᱚᱱᱟ ᱥᱩᱢᱩᱝ ᱡᱮᱢᱚᱱ ᱦᱟᱱᱟ ᱯᱩᱸᱰ ᱨᱚᱝ ᱨᱮ ᱟᱞᱚ ᱵᱟᱡᱟᱜ ᱞᱟᱹᱜᱤᱫ ᱱᱚᱣᱟ ᱫᱚ ᱨᱚᱝ ᱦᱩᱭᱩᱜ ᱠᱟᱱᱟ᱾